ᱯᱚᱪᱷᱤᱢ ᱵᱟᱝᱞᱟ ᱯᱚᱱᱚᱛ ᱟᱞᱤᱯᱩᱨᱫᱩᱣᱟᱨ ᱡᱮᱞᱟ ᱥᱟᱱᱛᱟᱞᱯᱩᱨ ᱛᱤᱨᱞᱟᱹ ᱴᱚᱞᱟ ᱨᱮ ᱟᱹᱰᱤ ᱵᱷᱟᱹᱨᱤ ᱵᱷᱚᱨᱚᱢ ᱥᱟᱞᱟᱜ ᱥᱟᱥᱟᱝ ᱵᱮᱰᱟ ᱯᱟᱹᱨᱥᱤ ᱢᱮᱞᱟ ᱦᱩᱭ ᱥᱟᱹᱛ ᱮᱱᱟ᱾ 2 ᱢᱟᱦᱟ ᱨᱮᱭᱟᱜ ᱚᱱᱟ ᱯᱟᱹᱨᱥᱤ ᱢᱮᱞᱟ ᱫᱚ ᱥᱟᱥᱟᱝ ᱵᱮᱰᱟ ᱯᱟᱹᱨᱥᱤ ᱢᱮᱞᱟ ᱠᱚᱢᱤᱴᱤᱭᱟᱜ ᱥᱟᱹᱦᱤ ᱡᱩᱦᱤᱛᱮ ᱦᱩᱭ ᱥᱟᱹᱜᱩᱱ ᱟᱠᱟᱱᱟ᱾ ᱦᱚᱞᱟ ᱠᱷᱚᱱ ᱮᱦᱚᱵ ᱞᱮᱱ ᱚᱱᱟ ᱢᱮᱞᱟ ᱨᱮᱭᱟᱜ ᱛᱮᱦᱮᱧ ᱢᱩᱪᱟᱹᱫ ᱢᱟᱦᱟ ᱨᱮ ᱜᱚᱜᱚ ᱦᱚᱲ ᱠᱚᱣᱟᱜ ᱵᱮᱡᱷᱟ ᱛᱩᱧ ᱦᱮᱯᱨᱟᱣ ᱦᱩᱭ ᱟᱠᱟᱱᱟ᱾ ᱚᱱᱟ ᱛᱟᱭᱚᱢ ᱳᱯᱮᱱ ᱥᱮᱥᱚᱱ ᱨᱮ ᱟᱭᱥᱣᱟᱥ ᱨᱮᱱ ᱡᱮᱱᱟᱨᱮᱞ ᱥᱮᱠᱨᱮᱴᱟᱨᱤ ᱢᱟᱱᱚᱛᱟᱱ ᱛᱚᱱᱚᱞ ᱢᱩᱨᱢᱩ ᱟᱨ ᱡᱤᱛᱩ ᱠᱤᱥᱠᱩ ᱛᱟᱹᱠᱤᱱ ᱯᱮᱲᱟ ᱞᱮᱠᱟᱛᱮ ᱥᱮᱴᱮᱨ ᱛᱟᱦᱮᱸ ᱠᱟᱛᱮ ᱡᱩᱣᱟᱹᱱ ᱠᱚ ᱞᱟᱹᱜᱤᱫ ᱟᱹᱠᱤᱞ ᱛᱮ ᱞᱟᱦᱟᱱᱛᱤ ᱵᱟᱵᱚᱛ ᱨᱮ ᱚᱲᱮ ᱚᱲᱯᱟᱛ ᱠᱤᱱ ᱜᱟᱞᱢᱟᱨᱟᱣ ᱠᱮᱫᱟ᱾ ᱚᱱᱟ ᱟᱠᱷᱲᱟ ᱨᱮ ᱚᱱᱟ ᱥᱩᱨ ᱥᱩᱯᱩᱨ ᱨᱮᱱ ᱟᱭᱢᱟ ᱡᱟᱹᱛᱤ ᱥᱟᱶᱛᱟ ᱫᱩᱞᱟᱹᱲᱤᱭᱟᱹ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱤᱧᱟᱹᱜ ᱵᱟᱰᱟᱭ ᱨᱮ ᱱᱚᱣᱟ ᱥᱟᱥᱟᱝ ᱵᱮᱰᱟ ᱫᱚ ᱞᱟᱜᱽᱵᱷᱟᱜᱽ 1970-71 ᱠᱷᱚᱱ ᱮᱦᱚᱵ ᱠᱟᱱᱟ᱾ ᱟᱫᱚ ᱩᱱ ᱠᱷᱚᱱ ᱜᱮ ᱱᱚᱣᱟ ᱫᱚ ᱥᱮᱱ ᱤᱫᱤᱜ ᱠᱟᱱᱟ, ᱥᱮᱱ ᱦᱮᱡ ᱤᱫᱤᱜ ᱠᱟᱱᱟ᱾ ᱟᱫᱚ ᱱᱚᱣᱟ ᱥᱟᱥᱟᱝ ᱵᱮᱰᱟ ᱱᱚᱣᱟ ᱱᱤᱛᱟᱜ ᱫᱚ ᱯᱟᱥᱮᱡ 53ᱟᱜ ᱠᱟᱱᱟ ᱱᱚᱣᱟ ᱫᱚ, ᱢᱟᱱᱮ ᱜᱳᱞᱰᱮᱱ ᱡᱩᱵᱽᱞᱤ ᱦᱚᱸ ᱦᱩᱭ ᱠᱟᱱᱟ᱾ ᱟᱫᱚ ᱱᱚᱣᱟ 2 ᱫᱤᱱ ᱨᱮᱭᱟᱜ ᱯᱨᱳᱜᱨᱟᱢ ᱠᱟᱱ ᱛᱟᱞᱮᱭᱟ, ᱦᱚᱞᱟ ᱠᱷᱚᱱ ᱮᱦᱚᱵ ᱠᱟᱱᱟ, 6 ᱛᱟᱹᱨᱤᱠᱷ, ᱟᱨ ᱛᱤᱦᱤᱧ ᱫᱚ ᱢᱩᱪᱟᱹᱫ ᱫᱤᱱ ᱠᱟᱱᱟ᱾ ᱟᱫᱚ ᱱᱚᱣᱟ ᱨᱮᱭᱟᱜ ᱵᱤᱥᱮᱥ ᱠᱟᱨᱚᱱ ᱫᱚ ᱱᱚᱣᱟ ᱤᱭᱟᱹ ᱛᱮᱞᱮ ᱢᱟᱱᱟᱣ ᱮᱫᱟ, ᱮᱱᱛᱮ ᱚᱠᱟ ᱞᱮᱠᱟ ᱦᱚᱲ ᱦᱚᱯᱚᱱ ᱱᱚᱣᱟ ᱥᱟᱥᱟᱝ ᱵᱮᱰᱟ ᱦᱚᱛᱮ ᱛᱮᱞᱮ ᱮᱵᱷᱮᱱ ᱠᱚ ᱫᱟᱲᱮᱭᱟᱠᱚᱣᱟ᱾ ᱟᱨ ᱚᱱᱟ ᱠᱟᱨᱚᱱ ᱛᱮ ᱟᱭᱢᱟ ᱞᱮᱠᱟᱱ ᱱᱚᱰᱮ ᱯᱨᱳᱜᱨᱟᱢ ᱢᱟᱹᱡᱷᱤ ᱠᱚ ᱞᱟᱹᱜᱤᱫ, ᱭᱩᱛᱷ ᱠᱚ ᱞᱟᱹᱜᱤᱫ, ᱟᱭᱳ ᱠᱚ ᱞᱟᱹᱜᱤᱫ, ᱵᱟᱵᱟ ᱠᱚ ᱞᱟᱹᱜᱤᱫ ᱫᱚᱦᱚ ᱠᱟᱱᱟ᱾ ᱟᱫᱚ ᱚᱱᱟ ᱠᱚ ᱤᱫᱤ ᱠᱟᱛᱮ ᱱᱚᱣᱟ ᱥᱟᱥᱟᱝ ᱵᱮᱰᱟ ᱦᱚᱛᱮ ᱛᱮ ᱞᱮ ᱱᱚᱣᱟ ᱥᱟᱱᱛᱟᱞᱯᱩᱨ ᱠᱚᱞᱚᱱᱤ ᱨᱮᱱ ᱞᱮ ᱮᱵᱷᱮᱱ ᱦᱚᱪᱚ ᱞᱮ ᱠᱩᱨᱩᱢᱩᱴᱩᱭᱮᱫ ᱠᱟᱱᱟ᱾ ᱵᱚᱞᱮ ᱱᱚᱰᱮ ᱪᱮᱫ ᱦᱟᱞᱚᱛ ᱨᱮ ᱢᱮᱱᱟᱜ ᱵᱚᱱᱟ, ᱟᱵᱚ ᱥᱟᱱᱛᱟᱲ ᱥᱚᱢᱟᱡᱽ ᱚᱠᱟ ᱥᱮᱫ ᱪᱟᱞᱟᱜ ᱠᱟᱱᱟ, ᱥᱟᱥᱟᱝ ᱵᱮᱰᱟ ᱪᱮᱫ ᱡᱤᱱᱤᱥ ᱠᱟᱱᱟ, ᱪᱮᱫ ᱞᱮᱠᱟ ᱵᱚᱱ ᱡᱟᱹᱛ ᱠᱟᱱᱟ, ᱚᱠᱟ ᱨᱮᱵᱚᱱ ᱦᱟᱨᱟ ᱞᱮᱱᱟ, ᱚᱠᱟ ᱨᱮᱵᱚᱱ ᱵᱩᱨᱩ ᱞᱮᱱᱟ, ᱚᱠᱟ ᱨᱮᱵᱚᱱ ᱜᱟᱲ ᱞᱮᱫᱟ, ᱮᱢᱟᱱ ᱛᱮᱭᱟᱜ ᱛᱮ ᱱᱟᱦᱟᱜ ᱨᱮᱱ ᱜᱤᱫᱽᱨᱟᱹ ᱠᱚ ᱚᱠᱚᱭ ᱠᱚ ᱢᱮᱱᱟᱜ ᱠᱚᱣᱟ, ᱩᱱᱠᱩ ᱫᱚ ᱮᱠᱫᱚᱢ ᱵᱟᱵᱚ ᱪᱮᱫ ᱦᱚᱪᱚ ᱫᱟᱲᱮ ᱟᱠᱟᱫ ᱠᱚᱣᱟ᱾ ᱵᱟᱨ ᱫᱩᱲᱩᱡ ᱞᱮᱠᱟᱣ ᱠᱟᱱᱟ ᱵᱚᱱ᱾ ᱵᱟᱝ ᱫᱚ ᱱᱚᱛᱮ ᱟᱵᱚ ᱥᱟᱱᱛᱟᱲ ᱥᱮᱫ ᱜᱮᱵᱚᱱ ᱠᱮᱴᱮᱡ ᱠᱟᱱ, ᱵᱟᱝ ᱫᱚ ᱞᱟᱦᱟ ᱥᱮᱫ ᱛᱟᱞᱟ ᱨᱮ ᱢᱮᱱᱟᱜ ᱵᱚᱱᱟ᱾ ᱟᱫᱚ ᱚᱱᱟ ᱤᱭᱟᱹᱛᱮ ᱱᱤᱛ ᱱᱚᱣᱟ ᱥᱟᱥᱟᱝ ᱵᱮᱰᱟ ᱦᱚᱛᱮ ᱛᱮ ᱟᱹᱰᱤ ᱠᱩᱨᱩᱢᱩᱴᱩ ᱞᱮ ᱪᱟᱞᱟᱣ ᱮᱫᱟ, ᱟᱹᱰᱤ ᱠᱩᱨᱩᱢᱩᱴᱩ ᱢᱮᱱᱟᱜ ᱞᱮᱭᱟ᱾ ᱵᱚᱞᱮ ᱪᱮᱫ ᱞᱮᱠᱟᱛᱮ ᱟᱵᱚ ᱱᱚᱣᱟ ᱥᱟᱱᱛᱟᱞᱯᱩᱨ ᱠᱚᱞᱚᱱᱤ ᱟᱨ ᱟᱰᱮ ᱯᱟᱥᱮ ᱨᱮᱱ ᱦᱚᱲ ᱠᱚᱦᱚᱸ ᱱᱮᱣᱛᱟ ᱠᱟᱛᱮ ᱞᱮ ᱱᱚᱣᱟ ᱯᱨᱳᱜᱨᱟᱢ ᱞᱮ ᱦᱩᱭ ᱦᱚᱪᱚᱭᱮᱫᱟ᱾ ᱟᱨ ᱛᱤᱱᱟᱹᱜ ᱞᱮ ᱪᱮᱛᱟᱣ ᱫᱟᱲᱮᱭᱟᱠᱚ ᱠᱟᱱᱟ, ᱚᱱᱟ ᱨᱮᱭᱟᱜ ᱞᱮ ᱠᱩᱨᱩᱢᱩᱴᱩᱭᱮᱫᱟ᱾ ᱧᱮᱞ ᱢᱮ, ᱱᱚᱣᱟ ᱦᱚᱛᱮ ᱫᱚ ᱱᱚᱣᱟ ᱜᱮᱞᱮ ᱞᱟᱹᱭ ᱦᱚᱪᱚᱭᱮᱫᱟ, ᱵᱚᱞᱮ ᱱᱚᱣᱟ ᱟᱜᱼᱥᱟᱨ ᱟᱵᱚᱣᱟᱜ ᱥᱚᱢᱟᱡᱽ ᱨᱮ ᱪᱮᱫ ᱤᱢᱯᱚᱨᱴᱮᱱᱥ ᱢᱮᱱᱟᱜᱼᱟ᱾ ᱠᱷᱟᱹᱞᱤ ᱵᱮᱡᱷᱟ ᱛᱩᱧ ᱫᱚ ᱵᱟᱝ, ᱟᱫᱚ ᱠᱩᱨᱩᱢᱩᱴᱩᱭ ᱫᱟᱞᱮ ᱵᱚᱞᱮ ᱡᱮᱢᱚᱱ ᱵᱮᱡᱷᱟ ᱛᱩᱧ ᱤᱭᱟᱹᱛᱮ ᱡᱮᱢᱚᱱ ᱚᱲᱟᱜ ᱚᱲᱟᱜ ᱟᱜ ᱟᱨ ᱥᱟᱨ ᱧᱮᱞᱚᱜ ᱠᱟᱱᱟ, ᱵᱚᱞᱮ ᱱᱚᱰᱮ ᱚᱲᱟᱜ ᱚᱲᱟᱜ ᱥᱟᱨ ᱫᱚ ᱵᱟᱹᱱᱩᱜᱼᱟ᱾ ᱟᱨ ᱧᱮᱞᱚᱜᱚᱜ ᱠᱟᱱᱟ ᱛᱤᱱᱟᱹᱜ ᱦᱚᱲ ᱠᱚ ᱦᱮᱡ ᱞᱮᱱᱟ ᱟᱜ ᱥᱟᱨ ᱟᱱᱛᱮ, ᱦᱟᱹᱱᱤ ᱱᱟᱹᱭᱟᱜ ᱛᱮᱠᱚ ᱛᱩᱧᱮᱫ ᱛᱟᱦᱮᱱᱟ ᱯᱟᱥᱮᱡ᱾ ᱜᱚᱢᱠᱮ, ᱚᱱᱟ ᱫᱚ ᱵᱟᱞᱮ ᱮᱞᱟᱣᱮᱫ ᱛᱟᱦᱮᱱᱟ᱾ ᱟᱨ ᱠᱩᱨᱩᱢᱩᱴᱩᱭ ᱫᱟᱞᱮ ᱵᱚᱞᱮ ᱟᱜ ᱥᱟᱨ ᱛᱟᱦᱮᱱ, ᱪᱮᱫ ᱨᱮᱭᱟᱜ ᱱᱚᱣᱟ ᱟᱜ ᱥᱟᱨ ᱨᱮᱭᱟᱜ ᱪᱮᱫ ᱤᱢᱯᱚᱨᱴᱮᱱᱥ ᱠᱟᱱᱟ, ᱥᱮ ᱟᱜ ᱥᱟᱨ ᱦᱚᱛᱮᱛᱮ ᱪᱮᱫ ᱞᱮᱠᱟ ᱵᱚᱱ ᱟᱹᱥᱩᱞ ᱫᱟᱲᱮᱭᱟᱜᱼᱟ ᱟᱨᱪᱟᱨᱤ ᱢᱟᱫᱽᱫᱷᱚᱢ ᱛᱮ, ᱚᱱᱟ ᱦᱚᱸ ᱢᱤᱫᱴᱮᱡ ᱢᱮᱥᱮᱡᱽ ᱞᱮ ᱮᱢᱚᱜ ᱞᱮ ᱠᱩᱨᱩᱢᱩᱴᱩᱭᱮᱫᱟ᱾ ᱟᱨ ᱱᱚᱣᱟ ᱟᱵᱚᱣᱟᱜ ᱥᱚᱢᱟᱡᱽ ᱨᱮ ᱟᱹᱰᱤ ᱜᱟᱱ ᱦᱚᱲ ᱜᱮ ᱵᱟᱠᱚ ᱵᱟᱲᱟᱭᱟ ᱟᱜ ᱥᱟᱨ ᱨᱮᱭᱟᱜ ᱪᱮᱫ ᱤᱢᱯᱚᱨᱴᱮᱱᱥ ᱢᱮᱱᱟᱜ ᱛᱟᱵᱚᱱᱟ ᱵᱟᱯᱞᱟ ᱵᱤᱦᱟᱹ ᱨᱮ ᱥᱮ ᱮᱢᱟᱱ ᱛᱮᱭᱟᱜ ᱠᱚᱨᱮ᱾ ᱟᱫᱚ ᱱᱚᱜᱼᱚ ᱱᱚᱣᱟ ᱜᱮ ᱢᱮᱥᱮᱡᱽ ᱟᱞᱮᱭᱟᱜ ᱫᱚ, ᱵᱚᱞᱮ ᱠᱟᱹᱴᱤᱡ ᱠᱷᱚᱡ ᱦᱟᱲᱟᱢ ᱦᱟᱹᱵᱤᱡ ᱱᱤᱛ ᱦᱚᱸ ᱚᱲᱟᱜ ᱨᱮᱫᱚ ᱯᱟᱥᱮᱡ ᱱᱚᱝᱠᱟᱱ ᱢᱮᱥᱮᱡᱽ ᱫᱚ ᱵᱟᱝ ᱥᱮᱱ ᱠᱟᱜ ᱠᱚᱣᱟ ᱮᱸᱜᱟᱛ ᱟᱯᱟᱛ ᱴᱷᱮᱱ ᱠᱷᱚᱱ᱾ ᱟᱫᱚ ᱚᱱᱟ ᱞᱮ ᱠᱩᱨᱩᱢᱩᱴᱩᱭᱮᱫᱟ ᱵᱚᱞᱮ ᱡᱮᱢᱚᱱ ᱱᱚᱣᱟ ᱟᱜ ᱥᱟᱨ ᱨᱮᱭᱟᱜ ᱟᱵᱚᱣᱟᱜ ᱤᱢᱯᱚᱨᱴᱮᱱᱥ ᱪᱮᱫ ᱠᱟᱱᱟ, ᱪᱮᱫ ᱞᱟᱹᱜᱤᱫ ᱫᱚᱦᱚ ᱦᱩᱭᱩᱜ ᱛᱟᱵᱚᱱᱟ, ᱪᱮᱫᱟᱜ ᱵᱚᱱ ᱵᱮᱣᱦᱟᱨᱟ᱾